ᱡᱚᱦᱟᱨ ᱜᱮ ᱥᱟᱱᱟᱢ ᱠᱚ ᱵᱟᱵᱟ ᱵᱚᱭᱦᱟ ᱢᱤᱥᱨᱟ, ᱤᱧ ᱛᱚᱨᱚᱯ ᱠᱷᱚᱱ ᱫᱩᱞᱟᱹᱲ ᱯᱮ ᱡᱚᱦᱟᱨ᱾ ᱛᱮᱦᱮᱧ ᱫᱚ ᱟᱵᱚ ᱥᱟᱢᱟᱝ ᱨᱮ ᱢᱤᱫᱴᱮᱡ ᱠᱟᱛᱷᱟᱧ ᱫᱚᱦᱚᱭᱮᱫᱟ᱾ ᱠᱟᱛᱷᱟ ᱫᱚ ᱪᱮᱫ? ᱜᱟᱭᱚᱠ ᱠᱚ ᱪᱤᱞᱤ ᱠᱟᱱᱟ ᱟᱨ ᱜᱟᱭᱚᱠ ᱪᱤᱞᱤ ᱠᱚ ᱢᱮᱛᱟᱣ ᱠᱚᱣᱟ? ᱤᱱᱥᱟᱱ ᱠᱚ ᱢᱮᱛᱟᱣ ᱠᱚᱣᱟ ᱥᱮ ᱡᱟᱱᱣᱟᱨ ᱠᱚ ᱢᱮᱛᱟᱣ ᱠᱚᱣᱟ ᱥᱮ ᱪᱤᱞᱤ ᱠᱚ ᱢᱮᱛᱟᱣ ᱠᱚᱣᱟ ᱟᱨ ᱪᱤᱞᱤ ᱠᱟᱱᱟ ᱠᱚ? ᱱᱤᱭᱟᱹ ᱵᱷᱤᱰᱤᱭᱳ ᱟᱹᱰᱤ ᱤᱢᱯᱚᱨᱴᱮᱱᱴ ᱦᱩᱭᱩᱜ ᱞᱟᱹᱜᱤᱫ᱾ ᱱᱤᱭᱟᱹ ᱵᱷᱤᱰᱤᱭᱳ ᱡᱟᱫᱟ ᱥᱮ ᱡᱟᱫᱟ ᱥᱮᱭᱟᱨ ᱯᱮ ᱵᱚᱭᱦᱟ, ᱡᱟᱫᱟ ᱡᱟᱫᱟ ᱥᱮ ᱦᱚᱲ ᱱᱤᱭᱟᱹ ᱵᱷᱤᱰᱤᱭᱳ ᱡᱟᱫᱟ ᱥᱮ ᱵᱷᱮᱡᱟ ᱨᱮᱱᱟᱜ ᱠᱳᱥᱤᱥ ᱯᱮ᱾ ᱪᱮᱫᱟᱜ ᱚᱱᱠᱟᱱ ᱠᱟᱛᱷᱟ ᱠᱟᱱᱟ ᱡᱚ ᱟᱵᱚᱣᱟᱜ ᱥᱳᱪ ᱜᱮ ᱵᱚᱫᱚᱞᱚᱜ ᱞᱟᱹᱜᱤᱫ᱾ ᱟᱨ ᱚᱱᱛᱮ ᱵᱚᱫᱚᱞᱚᱜᱼᱟ ᱥᱮ ᱵᱟᱝ ᱵᱚᱫᱚᱞᱚᱜᱼᱟ ᱚᱱᱛᱮ ᱵᱟᱹᱧ ᱵᱟᱲᱟᱭ ᱫᱟᱲᱮᱭᱟᱜᱼᱟ, ᱞᱮᱠᱤᱱ ᱤᱧᱟᱹᱜ ᱦᱤᱥᱟᱹᱵ ᱛᱮᱫᱚ ᱟᱜᱟᱨ ᱱᱤᱭᱟᱹ ᱠᱟᱛᱷᱟ ᱯᱮ ᱟᱸᱡᱚᱢ ᱞᱮᱠᱷᱟᱡ ᱥᱮ ᱯᱮ ᱵᱩᱡᱷᱟᱹᱣ ᱞᱮᱠᱷᱟᱡ ᱟᱯᱮᱭᱟᱜ ᱥᱳᱪ ᱜᱮ ᱵᱚᱫᱚᱞ ᱩᱛᱟᱹᱨᱚᱜᱼᱟ, ᱟᱨ ᱥᱮ ᱩᱱᱠᱩ ᱜᱟᱭᱚᱠᱟᱜ ᱥᱳᱪ ᱜᱮ ᱵᱚᱫᱚᱞ ᱩᱛᱟᱹᱨᱚᱜᱼᱟ᱾ ᱩᱥᱟᱹᱨᱟ ᱛᱮ ᱥᱮᱭᱟᱨ ᱯᱮ, ᱫᱮᱞᱟ ᱛᱚᱵᱮᱧ ᱮᱦᱚᱵ ᱮᱫᱟ᱾ ᱜᱟᱭᱚᱠ ᱫᱚ ᱢᱤᱫᱴᱮᱱ ᱵᱟᱝ ᱫᱚᱠᱚ ᱡᱟᱱᱣᱟᱨ ᱠᱟᱱᱟ, ᱵᱟᱝ ᱫᱚᱠᱚ ᱤᱱᱥᱟᱱ ᱠᱟᱱᱟ, ᱢᱤᱫᱴᱮᱱ ᱪᱟᱸᱫᱚ ᱠᱟᱱᱟ ᱠᱚ, ᱢᱤᱫᱴᱮᱱ ᱵᱷᱟᱜᱽᱣᱟᱱ ᱦᱤᱱᱫᱤ ᱛᱮ, ᱟᱨ ᱤᱝᱞᱤᱥ ᱛᱮᱫᱚ ᱜᱚᱰ᱾ ᱟᱯᱮ ᱯᱮ ᱜᱩᱱᱟᱹᱱᱚᱜ ᱠᱟᱱᱟ ᱡᱟᱹᱱᱤᱡ ᱪᱤᱠᱟ ᱛᱮᱠᱚ ᱵᱷᱟᱜᱽᱣᱟᱱ ᱠᱟᱱᱟ, ᱪᱤᱠᱟ ᱛᱮᱠᱚ ᱪᱟᱸᱫᱚ ᱠᱟᱱᱟ, ᱪᱤᱠᱟ ᱛᱮᱠᱚ ᱜᱚᱰ ᱠᱟᱱᱟ, ᱱᱤᱭᱟᱹ ᱯᱮ ᱜᱩᱱᱟᱹᱱᱚᱜ ᱠᱟᱱᱟ ᱡᱟᱹᱱᱤᱡ᱾ ᱫᱮᱞᱟ ᱰᱤᱴᱮᱞ ᱛᱮᱧ ᱥᱟᱢᱡᱷᱟᱣ ᱤᱧ ᱠᱳᱥᱤᱥ ᱮᱫᱟ, ᱟᱨ ᱱᱤᱭᱟᱹ ᱵᱷᱤᱰᱤᱭᱳ ᱡᱟᱫᱟ ᱥᱮᱭᱟᱨ ᱯᱮ᱾ ᱟᱯᱮ ᱛᱟᱭᱱᱚᱢ ᱨᱮ ᱵᱷᱤᱰᱤᱭᱳ ᱯᱮ ᱧᱮᱞᱮᱫ ᱠᱟᱱ ᱜᱮᱭᱟ, ᱱᱤᱭᱟᱹ ᱵᱷᱤᱰᱤᱭᱳ ᱨᱮ ᱰᱤᱡᱮ ᱨᱮ ᱮᱱᱮᱡ ᱠᱟᱱᱟ ᱠᱩᱲᱤ ᱠᱚᱲᱟ᱾ ᱚᱠᱚᱭᱟᱜ ᱟᱣᱟᱡᱽ ᱟᱸᱡᱚᱢ ᱠᱟᱛᱮ ᱠᱚ ᱮᱱᱮᱡ ᱠᱟᱱᱟ? ᱢᱤᱫᱴᱮᱱ ᱜᱟᱭᱚᱠᱟᱜ᱾ ᱪᱮᱫ ᱞᱮᱠᱟ ᱚᱱᱟ ᱰᱤᱡᱮ ᱠᱷᱚᱱ ᱟᱣᱟᱡᱽ ᱛᱩᱫᱩᱜ ᱠᱟᱱᱟ, ᱥᱮ ᱩᱱᱤ ᱜᱟᱭᱚᱠᱟᱜ ᱟᱣᱟᱡᱽ ᱛᱩᱫᱩᱜ ᱠᱟᱱᱟ, ᱥᱮ ᱠᱩᱲᱤ ᱠᱚᱲᱟᱣᱟᱜ ᱞᱩᱛᱩᱨ ᱨᱮ ᱪᱟᱞᱟᱜ ᱠᱟᱱᱟ, ᱥᱮ ᱫᱤᱢᱟᱜᱽ ᱨᱮ ᱪᱟᱞᱟᱜ ᱠᱟᱱᱟ, ᱛᱚᱵᱮ ᱚᱱᱟ ᱫᱤᱢᱟᱜᱽ ᱨᱮ ᱪᱟᱞᱟᱣ ᱠᱟᱛᱮ ᱩᱱᱠᱩ ᱵᱚᱞᱮ ᱟᱹᱰᱤ ᱢᱚᱡᱽ ᱠᱚ ᱟᱹᱭᱠᱟᱹᱣ ᱮᱫᱟ, ᱟᱹᱰᱤ ᱨᱟᱹᱥᱠᱟᱹ ᱠᱚ ᱟᱹᱭᱠᱟᱹᱣ ᱮᱫᱟ᱾ ᱨᱟᱹᱥᱠᱟᱹ ᱤᱭᱟᱹᱛᱮ ᱮᱱᱮᱡ ᱜᱮ ᱢᱚᱱᱮ ᱠᱟᱱᱟ, ᱵᱚᱞᱮ ᱩᱱᱟᱹᱜ ᱚᱱᱠᱟ ᱨᱟᱹᱥᱠᱟᱹ ᱟᱹᱭᱠᱟᱹᱜ ᱠᱟᱱᱟ, ᱵᱚᱞᱮ ᱦᱤᱞᱟᱹᱣ ᱜᱮ ᱦᱤᱞᱟᱹᱣ, ᱚᱱᱟ ᱦᱤᱞᱟᱹᱜ ᱠᱟᱱᱟ ᱠᱚ, ᱟᱨ ᱦᱤᱞᱟᱹᱜ ᱠᱟᱹᱱᱟᱹᱧ ᱥᱮ ᱦᱤᱞᱟᱹᱜ ᱠᱟᱱᱟ ᱵᱚᱱ ᱥᱮᱨᱮᱧ ᱟᱸᱡᱚᱢ ᱛᱮ, ᱵᱚᱞᱮ ᱦᱟᱱᱛᱮ ᱱᱟᱛᱮ ᱦᱤᱞᱟᱹᱜ ᱢᱮ, ᱦᱤᱞᱟᱹᱜ ᱢᱮ, ᱵᱚᱞᱮ ᱮᱱ ᱵᱚᱞᱮ ᱚᱱᱟ ᱡᱚ ᱨᱟᱹᱥᱠᱟᱹ ᱠᱟᱱ, ᱵᱚᱞᱮ ᱛᱩᱫ ᱩᱛᱟᱹᱨ ᱢᱮ ᱦᱤᱞᱟᱹᱣ ᱛᱮ, ᱩᱱᱟᱹᱜ ᱨᱟᱹᱥᱠᱟᱹ ᱟᱹᱭᱠᱟᱹᱜ ᱠᱟᱱᱟ᱾ ᱟᱫᱚ ᱱᱩᱠᱩ ᱪᱟᱸᱫᱚ ᱵᱟᱢ ᱢᱮᱛᱟᱭ ᱠᱷᱟᱱ ᱪᱤᱞᱤᱢ ᱢᱮᱛᱟᱭᱟ? ᱡᱚ ᱟᱵᱚ ᱦᱚᱲᱮ ᱱᱟᱪᱟᱣᱮᱫ ᱵᱚᱱᱟ, ᱟᱵᱚ ᱠᱚᱭ ᱱᱟᱪᱟᱣᱮᱫ ᱵᱚᱱᱟ ᱢᱚᱡᱽ ᱢᱚᱡᱽ ᱥᱮᱨᱮᱧ ᱨᱮ, ᱫᱩᱞᱟᱹᱲ ᱞᱮᱠᱟᱱᱟᱜ ᱥᱮᱨᱮᱧ ᱨᱮ, ᱵᱮᱵᱟᱯᱷᱟᱭ ᱞᱮᱠᱟᱱᱟᱜ ᱥᱮᱨᱮᱧ ᱨᱮ, ᱥᱟᱢᱟᱡᱤᱠ ᱞᱮᱠᱟᱱᱟᱜ ᱥᱮᱨᱮᱧ ᱨᱮ, ᱡᱚᱛᱚ ᱯᱨᱚᱠᱟᱨ ᱛᱮ ᱟᱵᱚ ᱦᱚᱲ ᱠᱚ, ᱟᱵᱚ ᱠᱚ ᱱᱟᱪᱟᱣᱮᱫ ᱵᱚᱱᱟ, ᱟᱵᱚ ᱥᱚᱢᱟᱡᱽ ᱨᱮᱱ ᱦᱚᱲ ᱠᱚ ᱱᱟᱪᱟᱣᱮᱫ ᱵᱚᱱᱟ᱾ ᱩᱱᱠᱩ ᱪᱮᱫ ᱞᱮᱠᱟᱛᱮ ᱜᱟᱭᱚᱠ ᱠᱚ ᱥᱮᱨᱮᱧ ᱮᱫᱟ, ᱚᱱᱠᱟ ᱜᱮ ᱟᱵᱚ ᱵᱚᱱ ᱮᱠᱴᱤᱝ ᱮᱫᱟ᱾ ᱵᱟᱹᱲᱤᱡ ᱮ ᱥᱮᱨᱮᱧ ᱫᱚ ᱵᱟᱹᱲᱤᱡ ᱞᱮᱠᱟᱢ ᱮᱠᱴᱤᱝᱟ, ᱢᱚᱡᱽ ᱮ ᱥᱮᱨᱮᱧ ᱫᱚ ᱢᱚᱡᱽ ᱞᱮᱠᱟᱢ ᱮᱠᱴᱤᱝᱟ᱾ ᱱᱩᱠᱩ ᱜᱟᱭᱚᱠ ᱠᱟᱱ ᱜᱮᱭᱟ ᱠᱚ, ᱡᱚ ᱪᱮᱫ ᱞᱮᱠᱟ ᱜᱟᱭᱚᱠ ᱠᱚ ᱠᱟᱹᱢᱤᱭᱮᱫᱟ, ᱚᱱᱠᱟ ᱟᱵᱚ ᱵᱚᱱ ᱠᱟᱹᱢᱤᱭᱮᱫᱟ᱾ ᱟᱫᱚ ᱱᱩᱠᱩ ᱜᱟᱭᱚᱠ ᱜᱮ ᱪᱮᱫ ᱵᱷᱟᱜᱽᱣᱟᱱ ᱵᱟᱢ ᱢᱮᱛᱟᱭ ᱠᱷᱟᱱ ᱪᱤᱞᱤᱢ ᱢᱮᱛᱟᱭᱟ? ᱟᱨ ᱵᱷᱟᱜᱽᱣᱟᱱ ᱠᱟᱱ ᱜᱮ, ᱜᱟᱭᱚᱠ ᱠᱟᱱ ᱜᱮ ᱟᱵᱚᱨᱮᱱ ᱪᱟᱸᱫᱳ ᱨᱮᱱ ᱫᱚᱥᱨᱟ ᱨᱩᱯ ᱫᱚ᱾ ᱞᱮᱠᱤᱱ ᱱᱩᱠᱩ ᱜᱟᱭᱚᱠ ᱦᱚᱸ ᱵᱟᱠᱚ ᱵᱟᱰᱟᱭ ᱠᱟᱱᱟ ᱵᱚᱞᱮ ᱟᱞᱮ ᱞᱮ ᱪᱤᱞᱤ ᱠᱟᱱᱟ, ᱜᱟᱭᱚᱠ ᱞᱮ ᱪᱤᱞᱤ ᱠᱟᱱᱟ, ᱥᱤᱝᱜᱟᱨ ᱞᱮ ᱪᱤᱞᱤ ᱠᱟᱱᱟ, ᱵᱟᱠᱚ ᱵᱟᱰᱟᱭ ᱠᱟᱱᱟ᱾ ᱛᱚ ᱱᱤᱭᱟᱹ ᱵᱷᱤᱰᱤᱭᱳ ᱢᱟᱫᱽᱫᱷᱚᱢ ᱛᱮ ᱟᱯᱮᱧ ᱞᱟᱹᱭ ᱯᱮᱧ ᱠᱳᱥᱤᱥ ᱯᱮ ᱠᱟᱱᱟ᱾ ᱟᱨ ᱞᱮᱠᱤᱱ ᱟᱯᱮ ᱵᱩᱡᱷᱟᱹᱣ ᱨᱮᱱᱟᱜ ᱠᱳᱥᱤᱥ ᱛᱟᱵᱚᱱ ᱯᱮ, ᱟᱯᱮ ᱠᱟᱱ ᱜᱮᱭᱟ ᱯᱮ ᱵᱷᱟᱜᱽᱣᱟᱱ ᱢᱤᱫᱴᱮᱱ ᱥᱚᱢᱟᱡᱽ ᱨᱮᱱ, ᱢᱤᱫᱴᱮᱱ ᱫᱤᱥᱚᱢ ᱨᱮᱱ᱾ ᱞᱮᱠᱤᱱ ᱟᱯᱮ ᱴᱷᱮᱱ ᱜᱮ ᱱᱤᱭᱟᱹ ᱵᱩᱡᱷᱟᱹᱣ ᱵᱟᱹᱱᱩᱜᱼᱟ᱾ ᱤᱧ ᱞᱟᱹᱭ ᱯᱮ ᱱᱟᱧ ᱠᱳᱥᱤᱥ ᱮᱫᱟ ᱱᱤᱭᱟᱹ ᱠᱟᱛᱮ ᱵᱷᱤᱰᱤᱭᱳ, ᱵᱩᱡᱷᱟᱹᱣ ᱛᱟᱵᱚᱱ ᱯᱮ᱾ ᱟᱨ ᱧᱮᱞ ᱯᱮ ᱪᱮᱫ ᱠᱟᱛᱮ ᱟᱯᱮ ᱠᱚ ᱟᱸᱡᱚᱢᱮᱫ ᱯᱮᱭᱟ᱾ ᱥᱮᱛᱟᱜ ᱵᱮᱨᱮᱫᱚᱜ, ᱜᱤᱛᱤᱡᱚᱜ, ᱫᱩᱲᱩᱵ, ᱛᱤᱸᱜᱩ, ᱪᱟᱞᱟᱜ, ᱦᱤᱡᱩᱜ, ᱟᱯᱮᱭᱟᱜ ᱥᱮᱨᱮᱧ ᱠᱚ ᱟᱸᱡᱚᱢ ᱮᱫᱟ᱾ ᱛᱤᱱᱟᱹᱜ ᱪᱟᱸᱫᱳᱣᱟᱜ ᱧᱩᱛᱩᱢ ᱵᱟᱠᱚ ᱧᱩᱢ ᱮᱫᱟ, ᱚᱱᱟ ᱠᱷᱚᱱ ᱡᱟᱫᱟ ᱜᱟᱭᱚᱠᱟᱜ ᱧᱩᱛᱩᱢ ᱠᱚ ᱧᱩᱢ ᱮᱫᱟ᱾ ᱟᱫᱚ ᱜᱟᱭᱚᱠ ᱪᱟᱸᱫᱳ ᱵᱟᱢ ᱢᱮᱛᱟᱭ ᱠᱷᱟᱱ ᱪᱤᱞᱤᱢ ᱢᱮᱛᱟᱭᱟ? ᱜᱟᱭᱚᱠ ᱠᱟᱱ ᱜᱮᱭᱟ ᱠᱚ ᱵᱷᱟᱜᱽᱣᱟᱱ ᱫᱚ᱾ ᱟᱨ ᱜᱟᱭᱚᱠ ᱪᱮᱫ ᱞᱮᱠᱟ ᱠᱚ ᱥᱮᱨᱮᱧ ᱮᱫᱟ, ᱚᱱᱠᱟ ᱟᱵᱚ ᱥᱚᱢᱟᱡᱽ ᱨᱮᱱ ᱦᱚᱲ ᱵᱚᱱ ᱟᱹᱪᱩᱨᱚᱜ ᱠᱟᱱᱟ᱾ ᱟᱯᱮ ᱯᱮ ᱧᱮᱞᱮᱫ ᱠᱟᱱ ᱜᱮᱭᱟ ᱠᱩᱲᱤ ᱠᱚᱲᱟ ᱪᱮᱫ ᱞᱮᱠᱟ ᱠᱚ ᱟᱹᱪᱩᱨᱚᱜ ᱠᱟᱱᱟ, ᱥᱮ ᱫᱤᱥᱚᱢ ᱨᱮᱱ ᱦᱚᱲ ᱪᱮᱫ ᱞᱮᱠᱟ ᱠᱚ ᱟᱹᱪᱩᱨᱚᱜ ᱠᱟᱱᱟ ᱥᱮᱨᱮᱧ ᱠᱚ ᱫᱩᱣᱟᱨᱟ ᱛᱮ᱾ ᱟᱯᱮ ᱜᱩᱱᱟᱹᱱ ᱫᱟᱲᱮᱭᱟᱜ ᱠᱟᱱ ᱜᱮᱭᱟ ᱥᱮ ᱵᱟᱝ? ᱜᱩᱱᱟᱹᱱᱮᱫ ᱠᱟᱱ ᱜᱮᱭᱟ ᱯᱮ᱾ ᱱᱩᱠᱩ ᱪᱮᱫ ᱞᱮᱠᱟ ᱠᱚ ᱥᱮᱨᱮᱧᱟ ᱜᱟᱭᱚᱠ, ᱚᱱᱠᱟ ᱟᱵᱚ ᱦᱚᱲ ᱵᱚᱱ ᱠᱟᱹᱢᱤᱭᱮᱫᱟ ᱥᱮ ᱠᱟᱹᱢᱤ ᱦᱤᱡᱩᱜ ᱠᱟᱱᱟ᱾ ᱟᱨ ᱛᱤᱱᱟᱹᱜ ᱨᱟᱹᱥᱠᱟᱹ ᱟᱹᱭᱠᱟᱹᱜ ᱠᱟᱱᱟ ᱩᱱᱠᱩᱣᱟᱜ ᱥᱮᱨᱮᱧ ᱟᱸᱡᱚᱢ ᱛᱮ᱾ ᱟᱫᱚ ᱩᱱᱤ ᱜᱮ ᱪᱟᱸᱫᱳ ᱵᱟᱢ ᱢᱮᱛᱟᱭ ᱠᱷᱟᱱ ᱪᱤᱞᱤᱢ ᱢᱮᱛᱟᱭᱟ? ᱟᱨ ᱱᱩᱠᱩ ᱜᱟᱭᱚᱠ ᱦᱚᱸᱠᱚ ᱚᱱᱠᱟᱱ ᱠᱚ ᱠᱟᱱᱟ ᱵᱚᱞᱮ ᱵᱩᱡᱷᱟᱹᱣ ᱜᱮ ᱵᱟᱝ, ᱵᱚᱞᱮ ᱟᱞᱮ ᱞᱮ ᱪᱤᱞᱤ ᱠᱟᱱᱟ᱾ ᱟᱨ ᱪᱮᱫ ᱞᱮᱠᱟ ᱥᱮᱨᱮᱧ ᱟᱸᱡᱚᱢ ᱵᱮᱱᱟᱣ ᱦᱳᱱᱟ ᱪᱟᱦᱤᱭᱮ, ᱟᱹᱣᱲᱤ ᱜᱮ ᱫᱚ ᱵᱟᱝ ᱵᱮᱱᱟᱣ ᱦᱳᱱᱟ ᱪᱟᱦᱤᱭᱮ᱾ ᱪᱮᱫᱟᱜ ᱟᱯᱮ ᱫᱤᱥᱚᱢ ᱨᱮ ᱦᱚᱲ ᱠᱚ ᱧᱮᱞᱮᱫ ᱯᱮᱭᱟ, ᱫᱤᱥᱚᱢ ᱨᱮᱱ ᱦᱚᱲ ᱠᱚ ᱧᱮᱞᱮᱫ ᱯᱮᱭᱟ ᱥᱮ ᱠᱚ ᱟᱸᱡᱚᱢᱮᱫ ᱯᱮᱭᱟ᱾ ᱞᱮᱠᱤᱱ ᱱᱩᱠᱩ ᱜᱟᱭᱚᱠ ᱜᱮᱠᱚ ᱵᱟᱹᱲᱤᱡ ᱵᱟᱹᱲᱤᱡ ᱥᱮᱨᱮᱧ ᱠᱚ ᱮᱦᱚᱵ ᱫᱟ, ᱵᱟᱹᱲᱤᱡ ᱵᱟᱹᱲᱤᱡ ᱠᱚ ᱵᱷᱤᱰᱤᱭᱳ ᱠᱚ ᱵᱮᱱᱟᱣ ᱫᱟ ᱟᱨ ᱠᱚ ᱯᱷᱟᱭᱞᱟᱣ ᱫᱟ᱾ ᱟᱨ ᱚᱱᱟ ᱯᱨᱚᱵᱷᱟᱵᱽ ᱚᱠᱚᱭᱟᱜ ᱯᱟᱲᱟᱜ ᱠᱟᱱᱟ? ᱥᱚᱢᱟᱡᱽ ᱨᱮᱱ ᱠᱚᱲᱟ ᱠᱩᱲᱤ ᱨᱮ ᱯᱨᱚᱵᱷᱟᱵᱽ ᱯᱟᱲᱟᱜ ᱠᱟᱱᱟ, ᱥᱮ ᱥᱚᱢᱟᱡᱽ ᱨᱮᱱ ᱦᱚᱲᱟᱜ ᱯᱨᱚᱵᱷᱟᱵᱽ ᱯᱟᱲᱟᱜ ᱠᱟᱱᱟ᱾ ᱟᱜᱟᱨ ᱟᱯᱮ ᱯᱮ ᱵᱟᱧᱪᱟᱣ ᱠᱚᱣᱟ ᱥᱚᱢᱟᱡᱽ ᱫᱚ, ᱛᱚ ᱢᱤᱫᱴᱮᱱ ᱜᱟᱭᱚᱠ ᱯᱮ, ᱟᱯᱮ ᱜᱟᱭᱚᱠ ᱯᱮ ᱵᱟᱧᱪᱟᱣ ᱫᱟᱲᱮᱭᱟᱜᱼᱟ, ᱜᱟᱭᱚᱠ ᱯᱮ ᱵᱟᱧᱪᱟᱣ ᱫᱟᱲᱮᱭᱟᱜᱼᱟ ᱥᱚᱢᱟᱡᱽ᱾ ᱟᱨ ᱜᱟᱭᱚᱠ ᱜᱮᱯᱮ ᱵᱟᱹᱲᱤᱡ ᱫᱟᱲᱮᱭᱟᱜᱼᱟ ᱥᱚᱢᱟᱡᱽ᱾ ᱵᱟᱱᱟᱨ ᱯᱮ ᱠᱟᱹᱢᱤ ᱫᱟᱲᱮᱭᱟᱜᱼᱟ, ᱵᱟᱧᱪᱟᱣ ᱦᱚᱸᱯᱮ ᱵᱟᱧᱪᱟᱣ ᱫᱟᱲᱮᱭᱟᱜᱼᱟ, ᱵᱟᱹᱲᱤᱡ ᱦᱚᱸᱯᱮ ᱵᱟᱹᱲᱤᱡ ᱫᱟᱲᱮᱭᱟᱜᱼᱟ᱾ ᱟᱨ ᱢᱚᱡᱽ ᱥᱮᱨᱮᱧ ᱛᱮᱯᱮ ᱵᱟᱧᱪᱟᱣ ᱫᱟᱲᱮᱭᱟᱜᱼᱟ, ᱵᱟᱹᱲᱤᱡ ᱥᱮᱨᱮᱧ ᱛᱮᱯᱮ ᱵᱮᱨᱵᱟᱫ ᱫᱟᱲᱮᱭᱟᱜᱼᱟ ᱥᱚᱢᱟᱡᱽ᱾ ᱱᱤᱭᱟᱹ ᱠᱟᱛᱷᱟ ᱟᱯᱮ ᱴᱷᱮᱱ ᱫᱚᱦᱚ ᱠᱮᱫᱟ᱾ ᱟᱨ ᱵᱚᱭᱦᱟ, ᱞᱟᱥᱴ ᱨᱮ ᱢᱮᱛᱟ ᱯᱮ ᱠᱟᱱᱟ, ᱟᱯᱮ ᱥᱮᱭᱟᱨ ᱛᱮ ᱛᱤᱱᱟᱹᱜ ᱯᱮ ᱥᱮᱭᱟᱨ ᱩᱱᱟᱹᱜ ᱜᱮ ᱠᱚᱢ᱾ ᱪᱮᱫᱟᱜ ᱱᱤᱭᱟᱹ ᱠᱟᱛᱷᱟ ᱟᱭᱢᱟ ᱦᱚᱲ ᱠᱚ ᱵᱟᱰᱟᱭᱟ ᱥᱮ ᱵᱟᱠᱚ ᱵᱟᱰᱟᱭᱟ, ᱵᱟᱰᱟᱭ ᱜᱮᱭᱟ ᱠᱚ, ᱮᱱᱦᱚᱸ ᱵᱟᱠᱚ ᱫᱷᱮᱭᱟᱱᱟᱜ ᱠᱟᱱᱟ᱾ ᱤᱧ ᱫᱚ ᱱᱤᱭᱟᱹ ᱵᱷᱤᱰᱤᱭᱳ ᱢᱟᱫᱽᱫᱷᱚᱢ ᱛᱮ ᱟᱯᱮᱧ ᱥᱟᱢᱡᱷᱟᱣ ᱤᱧ ᱠᱳᱥᱤᱥ ᱮᱫᱟ, ᱥᱮ ᱱᱩᱠᱩ ᱜᱟᱭᱚᱠ ᱨᱮᱱᱟᱜ, ᱜᱟᱭᱚᱠ ᱜᱮ ᱥᱟᱢᱡᱷᱟᱣ ᱤᱧ ᱠᱳᱥᱤᱥ ᱮᱫᱟ, ᱵᱟᱹᱲᱤᱡ ᱥᱮᱨᱮᱧ ᱟᱞᱚᱯᱮ ᱵᱮᱱᱟᱣᱟ᱾ ᱟᱨ ᱢᱚᱡᱽ ᱜᱮ ᱫᱩᱞᱟᱹᱲ ᱫᱩᱞᱟᱹᱲ ᱥᱮᱨᱮᱧ ᱵᱮᱱᱟᱣ ᱯᱮ, ᱥᱟᱢᱟᱡᱤᱠ ᱥᱮᱨᱮᱧ ᱵᱮᱱᱟᱣ ᱯᱮ, ᱟᱨ ᱚᱱᱟ ᱥᱚᱢᱟᱡᱽ ᱦᱚᱸ ᱵᱟᱧᱪᱟᱣ ᱛᱟᱦᱮᱱ ᱛᱟᱵᱚᱱᱟ, ᱟᱵᱚᱣᱟᱜ ᱥᱚᱢᱟᱡᱽ ᱟᱜᱮ ᱵᱟᱲᱦᱟᱜᱼᱟ᱾ ᱢᱟ ᱛᱚᱵᱮ ᱤᱱᱟᱹᱜ ᱜᱤᱧ ᱨᱚᱲᱟ, ᱢᱟ ᱡᱚᱛᱚ ᱠᱚ ᱡᱚᱦᱟᱨ᱾